ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱯᱟᱲᱦᱟᱜᱼᱟ ᱥᱮᱵᱚᱱ ᱵᱟᱰᱟᱭᱟ᱾ ᱱᱚᱰᱮ ᱧᱮᱞ ᱫᱟᱵᱚᱱ ᱡᱮ ᱦᱚᱲ ᱚᱵᱚᱛᱟᱨ ᱟᱱᱫᱳᱞᱚᱱ ᱤᱛᱤᱦᱟᱥ ᱳ ᱜᱩᱨᱩᱛᱛᱚ᱾ ᱟᱵᱚᱣᱟᱜ ᱡᱟᱦᱟᱸ 2025 SLST ᱥᱮ WBSSC ᱵᱤᱱᱤᱰ ᱦᱩᱭᱩᱜᱼᱟ, ᱚᱱᱟ ᱨᱮᱱᱟᱜ ᱡᱟᱦᱟᱸ ᱥᱤᱞᱮᱵᱟᱥ ᱞᱮᱠᱟᱛᱮ ᱢᱮᱱᱟᱜ ᱟᱠᱟᱫᱟ ᱦᱚᱲ ᱚᱵᱚᱛᱟᱨ, ᱠᱷᱮᱲᱣᱟᱲ ᱚᱵᱚᱛᱟᱨ ᱟᱨ ᱥᱟᱱᱛᱟᱲ ᱚᱵᱚᱛᱟᱨ᱾ ᱛᱚ ᱟᱵᱚ ᱵᱚᱱ ᱧᱮᱞᱟ ᱡᱮ 1854 ᱡᱟᱦᱟᱸ ᱵᱚᱱ ᱞᱟᱹᱭᱮᱫ ᱠᱟᱱᱟ, 1854 ᱥᱟᱞ ᱠᱷᱚᱱᱟᱜ ᱡᱟᱦᱟᱸ ᱢᱟᱲᱟᱝ ᱥᱮᱱᱟᱜ ᱵᱚᱱ ᱞᱟᱹᱭᱮᱫ ᱠᱟᱱᱟ, ᱚᱱᱟ ᱫᱚ ᱦᱚᱲ ᱚᱵᱚᱛᱟᱨ᱾ ᱛᱚ ᱩᱱ ᱦᱚᱲ ᱚᱵᱚᱛᱟᱨ ᱨᱮ ᱚᱠᱟ ᱞᱮᱠᱟᱱᱟᱜ ᱥᱟᱛᱟᱢ ᱟᱛᱮᱫ ᱚᱱᱚᱞᱤᱭᱟᱹ ᱠᱚ ᱚᱞᱮᱫ ᱠᱟᱱᱟ, ᱟᱨ ᱚᱱᱟ ᱠᱚ ᱤᱫᱤ ᱠᱟᱛᱮᱫ ᱜᱮ ᱛᱮᱦᱮᱧᱟᱜ ᱫᱚᱵᱚᱱ ᱵᱟᱰᱟᱭᱟ, ᱦᱮᱸ ᱥᱮ᱾ ᱛᱚ ᱱᱚᱰᱮ ᱯᱳᱭᱞᱳ ᱨᱮ ᱦᱚᱲ ᱚᱵᱚᱛᱟᱨ ᱟᱱᱫᱳᱞᱚᱱ ᱡᱟᱦᱟᱸ ᱵᱚᱱ ᱞᱟᱹᱭᱮᱫ ᱠᱟᱱᱟ, ᱥᱮ ᱩᱱ ᱚᱠᱛᱚ ᱨᱮᱱᱟᱜ ᱡᱟᱦᱟᱸ ᱥᱟᱱᱛᱟᱲᱤ ᱥᱟᱶᱦᱮᱫ ᱨᱮᱱᱟᱜ ᱡᱟᱦᱟᱸ ᱪᱤᱛᱟᱹᱨ ᱚᱠᱟ ᱞᱮᱠᱟ ᱛᱟᱦᱮᱸ ᱠᱟᱱᱟ, ᱚᱱᱟ ᱵᱚᱱ ᱵᱟᱰᱟᱭᱟ᱾ ধর্মীয় ও সামাজিক জাগরণমূলক আন্দোলন, যা মূলত সাঁওতাল জাতির মধ্যে গড়ে ওঠে। ᱛᱟᱦᱞᱮ ᱩᱱ ᱚᱠᱛᱚ ᱡᱟᱦᱟᱸ ᱫᱚ ᱦᱩᱭᱩᱜ ᱠᱟᱱᱟ ᱫᱷᱟᱨᱢᱤᱠ ᱢᱮᱱᱫᱚ ᱫᱷᱚᱨᱚᱢ ᱟᱱᱟᱜ ᱟᱨ ᱥᱟᱶᱛᱟ ᱟᱱᱟᱜ ᱪᱮᱸᱜᱷᱟᱣᱱᱟ ᱥᱮ ᱮᱵᱷᱮᱱ ᱟᱱᱟᱜ ᱠᱟᱹᱢᱤ ᱦᱚᱨᱟ ᱦᱩᱭᱩᱜ ᱠᱟᱱ ᱛᱟᱦᱮᱸᱫ, ᱦᱮᱸ ᱥᱮ᱾ ᱩᱫᱽᱫᱮᱥᱥᱚ ᱪᱮᱫ ᱛᱟᱦᱮᱸ ᱠᱟᱱᱟ? ᱡᱮ ᱱᱤᱡᱚᱥᱥᱚ ᱫᱷᱚᱨᱢᱚ ᱥᱚᱝᱥᱠᱨᱤᱛᱤ ᱨᱚᱠᱠᱷᱟ, ᱢᱤᱥᱚᱱᱟᱨᱤᱨ ᱯᱨᱚᱵᱷᱟᱵᱽ ᱵᱤᱨᱩᱫᱽᱫᱷᱮ ᱟᱛᱛᱚᱯᱚᱨᱤᱪᱚᱭ ᱡᱟᱜᱚᱨᱚᱱ᱾ ᱢᱮᱱᱫᱚ ᱩᱱ ᱚᱠᱛᱚ ᱡᱟᱦᱟᱱᱟᱜ ᱱᱤᱡᱮᱨᱟᱜ ᱫᱷᱚᱨᱢᱚ ᱮᱵᱚᱝ ᱥᱚᱝᱥᱠᱨᱤᱛᱤ, ᱱᱤᱡᱮᱨᱟᱜ ᱫᱷᱚᱨᱚᱢ ᱟᱨ ᱥᱚᱝᱥᱠᱨᱤᱛᱤ ᱥᱮ ᱥᱮᱣᱨᱟ ᱥᱮ ᱞᱟᱭᱼᱞᱟᱠᱪᱟᱨ ᱟᱹᱨᱤᱪᱟᱹᱞᱤ ᱡᱟᱦᱟᱱᱟᱜ ᱜᱮ ᱟᱵᱚᱣᱟᱜ ᱢᱮᱱᱟᱜ ᱟᱠᱟᱫᱟ, ᱩᱱ ᱚᱠᱛᱚ ᱛᱟᱦᱮᱸ ᱠᱟᱱᱟ᱾ ᱩᱱ ᱚᱠᱛᱚ ᱦᱩᱭᱩᱜ ᱠᱟᱱᱟ ᱚᱱᱟ ᱨᱩᱠᱷᱤᱭᱟᱹ ᱫᱚᱦᱚ ᱨᱮᱱᱟᱜ ᱢᱤᱫᱴᱟᱝ ᱩᱫᱽᱫᱮᱥᱥᱚ ᱥᱮ ᱡᱚᱥ ᱛᱟᱦᱮᱸ ᱠᱟᱱᱟ᱾ ᱟᱨ ᱪᱮᱫ ᱪᱤᱠᱟᱹ ᱞᱮᱱᱟ ᱡᱮ ᱩᱱ ᱚᱠᱛᱚ ᱜᱮ ᱡᱟᱦᱟᱸ ᱫᱚ ᱡᱩᱫᱤ ᱵᱚᱱ ᱧᱮᱞᱟ ᱡᱮ ᱢᱤᱥᱚᱱᱟᱨᱤ ᱠᱚ ᱟᱵᱚ ᱵᱷᱟᱨᱚᱛ ᱛᱮ ᱦᱮᱡ ᱠᱟᱛᱮᱫ ᱮᱵᱚᱝ ᱟᱵᱚ ᱥᱟᱱᱛᱟᱲᱟᱜ ᱴᱚᱴᱷᱟ ᱨᱮ, ᱥᱟᱱᱛᱟᱲᱟᱜ ᱟᱛᱳ ᱮᱵᱚᱝ ᱥᱟᱱᱛᱟᱲ ᱴᱚᱴᱷᱟ ᱠᱚᱨᱮ ᱡᱟᱦᱟᱸ ᱫᱚ ᱟᱠᱚ ᱢᱤᱥᱚᱱ ᱥᱛᱷᱟᱯᱚᱱ ᱠᱟᱛᱮᱫ ᱟᱠᱚᱣᱟᱜ ᱠᱷᱨᱤᱥᱴᱟ ᱫᱷᱚᱨᱢᱚ ᱥᱮ ᱵᱟᱭᱵᱮᱞ ᱨᱮᱱᱟᱜ ᱡᱟᱦᱟᱸ ᱠᱚ ᱯᱨᱚᱪᱟᱨᱮᱫ ᱛᱟᱦᱮᱸ ᱠᱟᱱᱟ, ᱚᱱᱟ ᱵᱤᱨᱩᱫᱽ ᱨᱮ ᱞᱟᱹᱭᱫᱟ ᱡᱮ ᱱᱤᱡᱮᱨᱟᱜ, ᱢᱮᱱᱫᱚ ᱟᱵᱚ ᱥᱟᱱᱛᱟᱲ ᱠᱚᱣᱟᱜ ᱡᱟᱦᱟᱸ ᱫᱚ ᱱᱤᱡᱮᱨᱟᱜ ᱩᱯᱨᱩᱢ ᱥᱮ ᱟᱛᱛᱚ ᱯᱚᱨᱤᱪᱚᱭ ᱡᱟᱦᱟᱸᱭ ᱞᱟᱹᱭᱫᱟᱭ, ᱚᱱᱟᱜᱮ ᱦᱩᱭᱩᱜ ᱠᱟᱱᱟ ᱪᱤᱠᱟᱹ? ᱡᱟᱜᱽᱨᱚᱱ, ᱢᱟᱱᱮ ᱚᱱᱟᱜᱮ ᱡᱟᱜᱟᱣ ᱦᱩᱭᱩᱜ ᱛᱟᱵᱚᱱᱟ, ᱦᱮᱸ ᱥᱮ᱾ ᱩᱱ ᱚᱠᱛᱚ ᱵᱟᱠᱷᱟᱱ ᱟᱵᱚ ᱡᱟᱦᱟᱸ ᱵᱚᱱ ᱧᱮᱞᱮᱫ ᱠᱟᱱᱟ ᱡᱮ ᱩᱱ ᱚᱠᱛᱚ ᱠᱷᱨᱤᱥᱴᱟᱱ ᱠᱚ ᱪᱮᱫ ᱠᱚ ᱪᱤᱠᱟᱹᱭᱮᱫ ᱠᱟᱱ ᱛᱟᱦᱮᱸᱫ? ᱟᱵᱚ ᱥᱟᱱᱛᱟᱲ ᱠᱚ ᱠᱷᱨᱤᱥᱴᱟᱱ ᱫᱷᱚᱨᱢᱚ ᱨᱮᱠᱚ ᱨᱩᱯᱟᱱᱛᱚᱨᱤᱛᱚᱭᱮᱫ ᱠᱚ ᱛᱟᱦᱮᱸᱫ ᱠᱟᱱᱟ, ᱦᱮᱸ ᱥᱮ᱾ ᱛᱚ ᱱᱚᱣᱟ ᱛᱟᱦᱮᱸ ᱠᱟᱱᱟ ᱢᱩᱞ ᱩᱫᱽᱫᱮᱥᱥᱚ ᱮᱵᱚᱝ ᱡᱚᱥ ᱩᱱ ᱚᱠᱛᱚ ᱨᱮ᱾ ᱟᱨ ᱚᱱᱟ ᱫᱚ ᱛᱤᱥ ᱠᱷᱚᱱ ᱞᱮᱠᱷᱟᱜ ᱠᱟᱱᱟ? ᱱᱚᱰᱮ ᱵᱚᱱ ᱧᱮᱞ ᱫᱟᱲᱮᱭᱟᱜ ᱠᱟᱱᱟ ᱡᱮ 19 শতকের শেষ ভাগ, ᱢᱮᱱᱫᱚ বিংশ শতকের প্রথম ভাগে বিশেষভাবে সক্রিয় হয়ে ওঠে। ᱟᱨ ᱢᱮᱱᱫᱚ 19 ᱥᱚᱛᱚᱠ ᱮᱵᱚᱝ ᱡᱟᱦᱟᱸ ᱫᱚ ᱵᱤᱝᱥᱚ ᱥᱚᱛᱚᱠ ᱨᱮᱱᱟᱜ ᱩᱱ ᱚᱠᱛᱚ ᱜᱮ ᱠᱤᱱᱛᱩ ᱱᱚᱣᱟ ᱠᱟᱹᱢᱤ ᱦᱚᱨᱟ ᱫᱚ ᱠᱤᱱᱛᱩ ᱟᱹᱰᱤ ᱡᱟᱹᱥᱛᱤ ᱠᱟᱭ ᱥᱮ ᱦᱩᱭᱩᱜ ᱠᱟᱱ ᱛᱟᱦᱮᱸ ᱠᱟᱱᱟ, ᱦᱮᱸ ᱥᱮ᱾ ᱛᱟᱦᱚᱞᱮ ᱱᱚᱰᱮ ᱵᱚᱱ ᱵᱟᱰᱟᱭ ᱠᱮᱫᱟ ᱡᱮ ᱚᱱᱟ ᱨᱮᱱᱟᱜ ᱡᱟᱦᱟᱸ ᱠᱷᱟᱴᱚ ᱩᱯᱨᱩᱢ, ᱡᱮ ᱪᱮᱫ ᱪᱮᱫ ᱩᱱ ᱚᱠᱛᱚ ᱨᱮᱱᱟᱜ, ᱱᱤᱛᱚᱜ ᱵᱚᱱ ᱵᱟᱰᱟᱭᱟ ᱡᱮ ᱟᱱᱫᱳᱞᱚᱱᱮᱨ ᱯᱚᱴᱚᱵᱷᱩᱢᱤᱠᱟ ᱢᱮᱱᱫᱚ ᱵᱮᱠᱜᱨᱟᱣᱩᱱᱰ᱾ ᱛᱚ ᱱᱚᱣᱟ ᱪᱮᱫ ᱞᱮᱠᱟ ᱛᱟᱦᱮᱸ ᱠᱟᱱᱟ, ᱱᱚᱰᱮ ᱵᱚᱱ ᱧᱮᱞ ᱮᱫᱟ ᱡᱮ ঔপনিবেশিক শাসন ও মিশনারি কার্যকলাপের ফলে সাঁওতাল সমাজে খ্রিস্ট ধর্ম গ্রহণের চাপ বৃদ্ধি পাচ্ছিল, নিজস্ব ধর্মীয় চর্চা ক্ষয় হতে বসেছিল। 3 নম্বর ᱦᱩᱭᱩᱜ ᱠᱟᱱᱟ, সাঁওতাল সমাজে বিভ্রান্তি ও আত্মবিশ্বাসের সংকট দেখা দেয়, ᱦᱮᱸ ᱥᱮ᱾ ᱛᱚ ᱟᱱᱫᱳᱞᱚᱱ ᱨᱮᱱᱟᱜ ᱡᱟᱦᱟᱸ ᱯᱚᱴᱚᱵᱷᱩᱢᱤᱠᱟ ᱢᱮᱱᱫᱚ ᱵᱮᱠᱜᱨᱟᱣᱩᱱᱰ, ᱱᱚᱰᱮ ᱵᱚᱱ ᱪᱮᱫ ᱞᱮᱫᱟ, ᱩᱱ ᱚᱠᱛᱚ ᱢᱤᱫᱴᱟᱝ ᱡᱟᱦᱟᱸ ᱫᱚ ᱤᱥᱴ ᱤᱱᱰᱤᱭᱟ ᱠᱳᱢᱯᱟᱱᱤ ᱢᱮᱱᱫᱚ ᱳᱯᱚᱱᱤᱵᱮᱥᱤᱠ ᱥᱟᱥᱚᱱ ᱟᱨ ᱢᱤᱥᱚᱱᱟᱨᱤ ᱠᱚᱣᱟᱜ ᱡᱟᱦᱟᱸ ᱠᱟᱹᱢᱤ ᱠᱟᱨᱫᱷᱟᱹᱱᱤ ᱠᱤᱱᱛᱩ ᱡᱟᱹᱥᱛᱤ ᱦᱩᱭᱩᱜ ᱠᱟᱱ ᱛᱟᱦᱮᱸ ᱠᱟᱱᱟ᱾ ᱚᱱᱟ ᱞᱮᱠᱟ ᱪᱤᱠᱟᱹᱜ ᱠᱟᱱᱟ, ᱥᱟᱱᱛᱟᱲ ᱠᱚᱣᱟᱜ ᱡᱟᱦᱟᱸ ᱠᱷᱨᱤᱥᱴᱚ ᱫᱷᱚᱨᱢᱚ ᱨᱮᱱᱟᱜ ᱡᱟᱦᱟᱸ ᱪᱟᱯ ᱥᱨᱤᱥᱴᱤᱜ ᱠᱟᱱ ᱛᱟᱦᱮᱸᱫ ᱩᱱᱠᱩ ᱴᱷᱮᱱ, ᱟᱨ ᱟᱠᱚᱣᱟᱜ ᱫᱷᱚᱨᱚᱢ ᱠᱷᱚᱱ ᱪᱤᱠᱟᱹᱜ ᱠᱟᱱᱟ ᱠᱚ, ᱚᱪᱚᱜᱚᱜ ᱠᱟᱱ ᱛᱟᱦᱮᱸᱫ ᱠᱚ ᱟᱨ ᱮᱴᱟᱜ ᱠᱷᱨᱤᱥᱴᱚ ᱫᱷᱚᱨᱢᱚ ᱨᱮᱠᱚ ᱫᱷᱚᱨᱢᱟᱱᱛᱚᱨᱤᱜ ᱠᱟᱱ ᱛᱟᱦᱮᱸᱫ᱾ ᱚᱱᱟ ᱞᱮᱠᱟᱛᱮ ᱱᱤᱡᱮᱥᱥᱚᱣᱟᱜ ᱡᱟᱦᱟᱸ ᱫᱷᱚᱨᱢᱚᱢ ᱛᱟᱦᱮᱸ ᱠᱟᱱᱟ, ᱱᱤᱡᱮᱥᱥᱚᱣᱟᱜ ᱡᱟᱦᱟᱸ ᱥᱟᱝᱥᱠᱨᱤᱛᱤᱠ ᱥᱮ ᱞᱟᱹᱭᱼᱞᱟᱠᱪᱟᱨ ᱟᱹᱨᱤᱪᱟᱹᱞᱤ ᱵᱚᱱ ᱞᱟᱹᱭᱮᱫ ᱠᱟᱱᱟ, ᱚᱱᱟ ᱦᱚᱸ ᱠᱤᱱᱛᱩ ᱪᱤᱠᱟᱹᱜ ᱠᱟᱱ ᱛᱟᱦᱮᱸ ᱠᱟᱱᱟ, ᱚᱱᱠᱟᱛᱮ ᱠᱷᱚᱭ ᱢᱮᱱᱫᱚ ᱫᱷᱟᱥᱟᱣ ᱪᱟᱞᱟᱜ ᱠᱟᱱ ᱛᱟᱦᱮᱸ ᱠᱟᱱᱟ, ᱦᱮᱸ ᱥᱮ᱾ ᱮᱵᱚᱝ ᱢᱩᱪᱟᱹᱫ ᱨᱮ ᱧᱮᱞᱚᱜ ᱠᱟᱱᱟ ᱟᱵᱚᱣᱟᱜ ᱥᱟᱱᱛᱟᱲ ᱠᱚᱣᱟᱜ ᱪᱤᱠᱟᱹᱜ ᱠᱟᱱᱛᱮ, ᱥᱟᱶᱛᱟ ᱨᱮ ᱪᱤᱠᱟᱹᱜ ᱠᱟᱱᱟ, ᱵᱤᱵᱷᱨᱟᱱᱛᱤ, ᱦᱮᱸ, ᱟᱨ ᱟᱛᱢᱚᱵᱤᱥᱥᱟᱥᱮᱨ ᱥᱚᱝᱠᱚᱴ ᱫᱮᱠᱷᱟ ᱫᱮᱭ, ᱮᱵᱚᱝ ᱱᱤᱡᱮ ᱪᱮᱛᱟᱱ ᱨᱮ ᱡᱟᱦᱟᱸ ᱯᱟᱹᱛᱭᱟᱹᱣ ᱛᱟᱦᱮᱸ ᱠᱟᱱ ᱛᱟᱠᱚᱣᱟ, ᱚᱱᱟ ᱦᱚᱸ ᱠᱤᱱᱛᱩ ᱟᱫᱚᱜ ᱠᱟᱱ ᱛᱟᱦᱮᱸ ᱠᱟᱱᱟ᱾ তো এই পরিস্থিতিতে এক শক্তিশালী আত্মপরিচয়মূলক ধর্মীয় আন্দোলনের প্রয়োজন অনুভূত হয়। ᱟᱨ ᱩᱱ ᱚᱠᱛᱚ ᱨᱮᱱᱟᱜ ᱡᱟᱦᱟᱸ ᱢᱤᱫᱴᱟᱝ ᱫᱟᱲᱮᱭᱟᱱᱟᱜ ᱮᱵᱚᱝ ᱱᱤᱡᱮᱨᱟᱜ ᱟᱭᱰᱮᱱᱴᱤᱴᱤ ᱥᱮ ᱩᱯᱨᱩᱢ, ᱚᱱᱟ ᱥᱟᱶᱛᱮ ᱫᱷᱚᱨᱚᱢ ᱨᱮᱱᱟᱜ ᱢᱤᱫᱴᱟᱝ ᱟᱱᱫᱳᱞᱚᱱ ᱦᱩᱭ ᱯᱨᱚᱭᱳᱡᱚᱱ ᱛᱟᱦᱮᱸ ᱠᱟᱱᱟ ᱥᱮ ᱩᱱ ᱦᱚᱸ ᱟᱹᱭᱠᱟᱹᱜ ᱠᱟᱱ ᱛᱟᱦᱮᱸ ᱠᱟᱱᱟ, ᱦᱮᱸ ᱥᱮ? ᱛᱚ ᱱᱚᱣᱟ ᱦᱩᱭᱱᱟ᱾ ᱤᱱᱟᱹ ᱫᱚᱥᱟᱨ ᱯᱚᱭᱮᱱᱴ ᱵᱚᱱ ᱪᱮᱫ ᱵᱚᱱ ᱧᱮᱞᱟ, ᱡᱮ ᱦᱚᱲ ᱚᱵᱚᱛᱟᱨ ᱫᱷᱟᱨᱚᱱᱟ ᱵᱟ ᱠᱚᱱᱥᱮᱯᱴ ᱚᱯᱷ ᱦᱚᱲ ᱚᱵᱚᱛᱟᱨ᱾ ᱛᱟᱦᱞᱮ ᱩᱱ ᱚᱠᱛᱚ ᱡᱟᱦᱟᱸ ᱵᱚᱱ ᱪᱮᱫ ᱠᱚᱵᱚᱱ ᱵᱟᱲᱟᱭ ᱫᱟᱲᱮᱭᱟᱜ ᱠᱟᱱᱟ, ᱡᱮ ᱦᱚᱲ ᱢᱟᱱᱮ ᱦᱩᱭᱩᱜ ᱠᱟᱱᱟ ᱢᱟᱱᱩᱥ, ᱚᱵᱚᱛᱟᱨ ᱢᱟᱱᱮ ᱤᱥᱥᱚᱨᱮᱨ ᱟᱵᱤᱨᱵᱷᱟᱵ᱾ ᱟᱨ ᱫᱚᱥᱟᱨ ᱦᱩᱭᱩᱜ ᱠᱟᱱᱟ ᱥᱟᱶᱛᱟᱞ ᱡᱟᱹᱛᱤᱨ ᱱᱤᱡᱚᱥᱥᱚ ᱫᱷᱚᱨᱢᱤᱭᱚ ᱯᱩᱨᱩᱥ ᱵᱟ ᱤᱥᱥᱚᱨᱤᱭᱚ ᱯᱚᱛᱷᱯᱨᱚᱫᱚᱨᱥᱚᱠ᱾ ᱪᱮᱫ ᱞᱮᱫᱟ? ᱵᱤᱥᱥᱟᱥ ᱪᱷᱤᱞ ᱢᱟᱨᱟᱝ ᱵᱩᱨᱩ ᱥᱟᱶᱛᱟᱞᱮᱨ ᱯᱨᱚᱫᱷᱟᱱ ᱫᱮᱵᱚᱛᱟ ᱮᱠᱡᱚᱱ ᱦᱚᱲ ᱚᱵᱚᱛᱟᱨᱮ ᱯᱨᱮᱨᱚᱱ ᱠᱚᱨᱵᱮᱱ, ᱡᱤᱱᱤ ᱥᱟᱶᱛᱟᱞ ᱡᱟᱹᱛᱤᱨ ᱫᱷᱚᱨᱢᱤᱭᱚ ᱳᱭᱛᱤᱡᱽᱡᱚ ᱨᱚᱠᱠᱷᱟ ᱠᱚᱨᱵᱮᱱ ᱮᱵᱚᱝ ᱯᱚᱛᱷ ᱫᱮᱠᱷᱟᱵᱮᱱ᱾ ᱛᱟᱦᱞᱮ ᱩᱱ ᱚᱠᱛᱚ ᱡᱟᱦᱟᱸ ᱟᱵᱚ ᱦᱚᱲ ᱚᱵᱚᱛᱟᱨ ᱢᱮᱱᱫᱚ ᱪᱤᱠᱟᱹᱛᱮ, ᱪᱮᱫᱟᱜ ᱵᱚᱱ ᱞᱟᱹᱭᱮᱫ ᱠᱟᱱᱟ? ᱛᱚ ᱩᱱ ᱚᱠᱛᱚ ᱥᱟᱱᱛᱟᱞ ᱠᱚ ᱦᱚᱲ ᱢᱮᱱᱛᱮ ᱠᱚ ᱞᱟᱹᱭᱚᱜ ᱠᱟᱱ ᱛᱟᱦᱮᱸ ᱠᱟᱱᱟ᱾ ᱛᱚ ᱟᱨ ᱯᱚᱨᱚᱵᱚᱨᱛᱤ ᱠᱷᱮᱛᱨᱮ ᱠᱷᱮᱨᱣᱟᱞ ᱚᱵᱚᱛᱟᱨ ᱨᱮᱫᱚ ᱠᱷᱮᱨᱣᱟᱞ ᱠᱚ ᱞᱟᱹᱭᱚᱜ ᱠᱟᱱ ᱛᱟᱦᱮᱸ ᱠᱟᱱᱟ᱾ ᱟᱨ ᱱᱤᱛᱚᱜ ᱡᱟᱦᱟᱸ ᱥᱮ ᱱᱟᱦᱟᱜ ᱚᱵᱚᱛᱟᱨ ᱫᱚ ᱢᱮᱱᱫᱚ ᱥᱟᱱᱛᱟᱲ ᱡᱩᱜᱽ ᱫᱚ ᱥᱟᱱᱛᱟᱲ ᱠᱚ ᱞᱟᱹᱭᱚᱜ ᱠᱟᱱᱟ, ᱥᱮ ᱟᱫᱷᱩᱱᱤᱠ ᱡᱩᱜᱽ ᱥᱮ ᱥᱟᱱᱛᱟᱲ ᱡᱩᱜᱽ ᱥᱮ ᱱᱟᱦᱟᱜ ᱡᱩᱜᱽ ᱡᱟᱦᱟᱸ ᱜᱮᱵᱚᱱ ᱢᱮᱱ, ᱱᱤᱛᱚᱜ ᱫᱚ ᱠᱤᱱᱛᱩ ᱥᱟᱱᱛᱟᱲ ᱢᱮᱱᱛᱮ ᱵᱚᱱ ᱩᱯᱨᱩᱢᱚᱜ ᱠᱟᱱᱟ᱾ ᱛᱚ ᱱᱚᱣᱟ ᱞᱮᱠᱟᱛᱮ ᱢᱤᱫᱴᱟᱝ ᱡᱟᱦᱟᱸ ᱯᱚᱴᱚᱵ ᱵᱷᱩᱢᱤᱠᱟ ᱥᱮ ᱦᱚᱲ ᱚᱵᱚᱛᱟᱨ ᱨᱮᱱᱟᱜ ᱫᱷᱟᱨᱚᱱᱟ ᱟᱵᱚ ᱱᱚᱰᱮ ᱞᱮᱠᱟᱛᱮᱵᱚᱱ ᱧᱟᱢ ᱮᱫᱟ ᱡᱮ ᱟᱠᱚ ᱩᱱ ᱚᱠᱛᱚ ᱥᱮᱫᱟᱭ ᱫᱚ ᱠᱤᱱᱛᱩ ᱦᱚᱲ ᱮᱵᱚᱝ ᱫᱤᱠᱩ ᱨᱮᱱᱟᱜ ᱡᱟᱦᱟᱸ ᱠᱟᱛᱷᱟ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱦᱚᱲ ᱠᱷᱚᱱ ᱡᱩᱫᱤ ᱮᱴᱟᱜ ᱠᱷᱟᱱ ᱜᱮ ᱡᱚᱛᱚ ᱜᱮ ᱩᱱᱠᱩ ᱫᱚ ᱫᱤᱠᱩ ᱢᱮᱱᱛᱮ ᱠᱚ ᱟᱵᱚᱨᱮᱱ ᱟᱹᱜᱤᱞ ᱦᱟᱯᱲᱟᱢ ᱠᱚᱠᱚ ᱚᱱᱠᱟ ᱠᱚ ᱞᱟᱹᱭᱮᱫ ᱛᱟᱦᱮᱸ ᱠᱟᱱᱟ᱾ ᱟᱵᱚ ᱫᱚ ᱦᱚᱲ ᱠᱟᱱᱟ ᱵᱚᱱ ᱟᱨ ᱟᱵᱚ ᱵᱟᱫ ᱠᱟᱛᱮ ᱡᱟᱦᱟᱸᱭ ᱠᱚ ᱦᱩᱭᱩᱜ ᱠᱟᱱᱟ ᱩᱱᱠᱩ ᱫᱚ ᱥᱟᱱᱟᱢ ᱠᱚᱜᱮ ᱫᱤᱠᱩ᱾ ᱩᱱᱠᱩ ᱫᱚ ᱦᱩᱭᱩᱜ ᱠᱟᱱᱟ ᱤᱝᱨᱮᱡᱽ ᱠᱚ ᱦᱩᱭᱩᱜ ᱥᱮ ᱮᱴᱟᱜ ᱡᱟᱹᱛᱤ ᱨᱮᱱ ᱠᱚ ᱦᱩᱭᱩᱜ, ᱩᱱᱠᱩ ᱫᱤᱠᱩ ᱢᱮᱱ ᱛᱮᱜᱮ ᱠᱚ ᱪᱤᱱᱦᱟᱹᱣ ᱠᱚ ᱛᱟᱦᱮᱸᱫ᱾ ᱦᱮᱸ, ᱚᱱᱟ ᱞᱮᱠᱟᱛᱮ ᱱᱚᱣᱟ ᱫᱚ, ᱱᱚᱣᱟ ᱵᱚᱱ ᱵᱟᱰᱟᱭ ᱠᱮᱫᱟ᱾ ᱤᱱᱟᱹ ᱯᱚᱨᱚᱵᱚᱨᱛᱤ ᱠᱷᱮᱛᱨᱮ ᱵᱚ ᱪᱮᱫ ᱵᱚᱱ ᱧᱮᱞ ᱮᱫᱟ, ᱟᱱᱫᱳᱞᱚᱱ ᱨᱮᱱᱟᱜ ᱨᱩᱯ ᱚᱠᱟ ᱞᱮᱠᱟ ᱛᱟᱦᱮᱸ ᱠᱟᱱᱟ ᱮᱵᱚᱝ ᱪᱮᱫ ᱪᱮᱫ ᱞᱮᱠᱟᱱᱟᱜ ᱯᱟᱱᱛᱷᱟ ᱠᱚ ᱯᱟᱱᱛᱮ ᱞᱮᱫ ᱛᱟᱦᱮᱸ ᱠᱟᱱᱟ᱾ ᱫᱷᱚᱨᱢᱤᱭᱚ ᱡᱟᱜᱚᱨᱚᱱ, ᱫᱷᱚᱨᱚᱢ ᱤᱫᱤ ᱠᱟᱛᱮ ᱡᱟᱦᱟᱸ ᱪᱮᱸᱜᱷᱟᱣᱱᱟ ᱥᱮ ᱮᱵᱷᱮᱱᱚᱜ ᱨᱮᱱᱟᱜ ᱠᱟᱛᱷᱟ, ᱫᱚᱥᱟᱨ ᱦᱩᱭᱩᱜ ᱠᱟᱱᱟ ᱳᱭᱛᱤᱦᱡᱽᱡᱚ ᱯᱩᱱᱚᱨᱩᱫᱽᱫᱷᱟᱨ, ᱢᱮᱱᱫᱚ ᱟᱵᱚ ᱥᱟᱱᱛᱟᱲ ᱠᱚ ᱩᱱ ᱚᱠᱛᱚ ᱪᱤᱠᱟᱹ ᱞᱮᱱᱟ, ᱡᱟᱦᱟᱸ ᱠᱚ ᱟᱠᱚ ᱠᱚ ᱟᱫ ᱞᱮᱫ ᱛᱟᱠᱚᱣᱟ, ᱥᱮ ᱚᱱᱟ ᱟᱨᱚ ᱠᱤᱱᱛᱩ ᱪᱤᱠᱟᱹᱭ ᱫᱟᱠᱚ, ᱨᱩᱣᱟᱹᱲ ᱟᱹᱜᱩᱭᱮᱫ ᱛᱟᱦᱮᱸ, ᱥᱮᱠᱚ ᱯᱟᱸᱡᱟ ᱨᱩᱣᱟᱹᱲᱮᱫ ᱛᱟᱦᱮᱸ ᱠᱟᱱᱟ᱾ ᱦᱮᱸ, ᱚᱱᱟ ᱠᱚ ᱟᱹᱨᱩ ᱯᱷᱮᱨᱟᱣᱮᱫ ᱛᱟᱦᱮᱸ ᱠᱟᱱᱟ ᱟᱠᱚ, ᱡᱟᱦᱟᱸ ᱠᱚᱠᱚ ᱟᱠᱚᱣᱟᱜ ᱳᱭᱛᱤᱦᱡᱽᱡᱚ ᱧᱩᱛᱩᱢᱟᱱᱟᱜ ᱡᱟᱦᱟᱸ ᱠᱟᱹᱢᱤ ᱠᱚᱠᱚ ᱪᱤᱠᱟᱹ ᱞᱮᱫ ᱠᱟᱱᱟ, ᱵᱟᱹᱲᱤᱡ ᱞᱮᱱ ᱛᱟᱠᱚ, ᱚᱱᱟ ᱠᱚ ᱠᱤᱱᱛᱩ ᱟᱨᱚ ᱠᱚ ᱨᱩᱣᱟᱹᱲ ᱟᱹᱜᱩᱭᱮᱫ ᱛᱟᱦᱮᱸ ᱠᱟᱱᱟ᱾ 3 ᱱᱟᱢᱵᱟᱨ ᱨᱮ ᱦᱩᱭᱩᱜ ᱠᱟᱱᱟ ᱯᱨᱟᱪᱤᱱ ᱟᱪᱟᱨ ᱚᱱᱩᱥᱴᱷᱟᱱ ᱯᱩᱱᱚᱯᱨᱚᱪᱚᱞᱚᱱ᱾ ᱟᱠᱚᱣᱟᱜ ᱡᱟᱦᱟᱸ ᱠᱚ ᱟᱪᱟᱨ ᱵᱮᱣᱦᱟᱨ ᱥᱮ ᱥᱮᱨᱣᱟ ᱨᱮᱱᱟᱜ ᱡᱟᱦᱟᱸ ᱠᱟᱹᱢᱤ ᱠᱚᱠᱚ ᱪᱤᱠᱟᱹᱭᱮᱫ ᱛᱟᱦᱮᱸ ᱠᱟᱱᱟ, ᱵᱚᱱᱫᱚ ᱞᱮᱫᱟ ᱠᱚ ᱥᱮ ᱠᱚ ᱟᱫ ᱞᱮᱫᱟ ᱥᱮ ᱠᱚ ᱦᱤᱲᱤᱧ ᱞᱮᱫ ᱡᱟᱦᱟᱸ ᱞᱮᱠᱟᱱᱟᱜ, ᱠᱤᱱᱛᱩ ᱚᱱᱟ ᱟᱨᱚ ᱫᱚᱥᱟᱨ ᱠᱟᱨ ᱛᱮᱠᱚ ᱮᱛᱚᱦᱚᱵᱮᱫ ᱛᱟᱦᱮᱸ ᱠᱟᱱᱟ᱾ ᱤᱱᱟᱹ ᱯᱚᱨᱮ ᱦᱩᱭᱩᱜ ᱠᱟᱱᱟ ᱢᱤᱥᱚᱱᱟᱨᱤ ᱯᱨᱚᱵᱷᱟᱵᱽ ᱯᱨᱚᱛᱤᱨᱳᱫᱷ᱾ ᱢᱤᱥᱚᱱᱟᱨᱤ ᱠᱚᱣᱟᱜ ᱡᱟᱦᱟᱸ ᱯᱨᱚᱵᱷᱟᱵᱽ ᱩᱱ ᱚᱠᱛᱚ ᱯᱟᱲᱟᱣ ᱞᱮᱱᱟ, ᱚᱱᱟ ᱦᱚᱸ ᱠᱤᱱᱛᱩ ᱪᱤᱠᱟᱹ ᱞᱮᱠᱟᱛᱮ ᱟᱴᱚᱠ ᱜᱟᱱᱚᱜᱼᱟ ᱥᱮ ᱩᱱᱠᱩ ᱠᱷᱚᱱ ᱥᱟᱦᱟ ᱨᱮ ᱛᱟᱦᱮᱸ ᱜᱟᱱᱚᱜᱼᱟ, ᱦᱮᱸ, ᱛᱚ ᱚᱱᱟ ᱢᱤᱫᱴᱟᱝ ᱩᱱ ᱚᱠᱛᱚ ᱦᱚᱸ ᱪᱤᱠᱟᱹᱜ ᱠᱟᱱᱟ, ᱚᱱᱟ ᱪᱮᱛᱟᱱ ᱨᱮᱠᱚ ᱵᱤᱨᱳᱫᱷ ᱞᱮᱫᱟ ᱥᱮᱠᱚ ᱞᱟᱹᱲᱦᱟᱹᱭᱮᱫ ᱛᱟᱦᱮᱸ ᱠᱟᱱᱟ᱾ ᱟᱨ ᱛᱟᱨᱯᱚᱨᱮ ᱢᱮᱱᱟᱜ ᱟᱠᱟᱫᱟ ᱥᱚᱢᱟᱡᱽ ᱠᱚ ᱳᱭᱠᱠᱚᱵᱚᱫᱽᱫᱷᱚ ᱠᱚᱨᱟ᱾ ᱟᱨ ᱡᱟᱦᱟᱸ ᱢᱩᱞ ᱵᱤᱥᱚᱭ ᱫᱚ ᱦᱩᱭᱩᱜ ᱠᱟᱱᱟ, ᱡᱟᱦᱟᱸᱭ ᱥᱟᱱᱛᱟᱲ ᱠᱚ ᱠᱷᱨᱤᱥᱴᱚ ᱫᱷᱚᱨᱚᱢ ᱠᱚ ᱫᱷᱚᱨᱢᱟᱱᱛᱚᱨ ᱞᱮᱱᱟ ᱥᱮ ᱡᱟᱦᱟᱸᱭ ᱟᱹᱣᱨᱤ ᱠᱚ ᱫᱷᱚᱨᱢᱟᱱᱛᱚᱨᱤᱜᱼᱟ, ᱩᱱᱠᱩ ᱢᱩᱫᱽᱨᱮ ᱡᱟᱦᱟᱸ ᱫᱚ ᱡᱩᱢᱤᱫ ᱫᱟᱲᱮ ᱛᱮᱭᱟᱨ ᱨᱮᱱᱟᱜ ᱠᱟᱛᱷᱟ ᱱᱚᱰᱮ ᱞᱟᱹᱭ ᱫᱟᱭ, ᱮᱵᱚᱝ ᱥᱟᱶᱛᱟ ᱨᱮᱱ ᱦᱚᱲ ᱡᱩᱢᱤᱫ ᱨᱮᱱᱟᱜ ᱠᱟᱛᱷᱟ, ᱢᱮᱱᱫᱚ ᱥᱚᱢᱟᱡᱽ ᱠᱚ ᱳᱭᱠᱠᱚᱵᱚᱫᱽᱫᱷᱚ ᱠᱚᱨᱟ, ᱢᱮᱱᱫᱚ ᱡᱩᱢᱤᱫ ᱨᱮᱱᱟᱜ ᱠᱟᱛᱷᱟ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱪᱮᱫ ᱵᱟᱰᱟᱭᱚᱜ ᱠᱟᱱᱟ ᱡᱮ ᱢᱟᱨᱟᱝ ᱵᱩᱨᱩ ᱮᱨ ᱯᱨᱚᱛᱤ ᱵᱷᱚᱠᱛᱤ, ᱱᱤᱡᱚᱥᱥᱚ ᱦᱟᱯᱲᱟᱢ ᱫᱮᱵ ᱫᱮᱵᱤ ᱯᱩᱨᱡᱟ ᱟᱫᱤ ᱠᱟᱹᱦᱱᱤ ᱯᱨᱚᱪᱟᱨ, ᱮᱴᱟᱭ ᱪᱷᱤᱞᱚ ᱟᱱᱫᱳᱞᱚᱱᱮᱨ ᱵᱷᱤᱛᱛᱤ᱾ ᱩᱱ ᱚᱠᱛᱚ ᱫᱚ ᱦᱩᱭᱩᱜ ᱠᱟᱱᱟ ᱢᱟᱨᱟᱝ ᱵᱩᱨᱩ ᱪᱮᱛᱟᱱ ᱨᱮ ᱡᱟᱦᱟᱸ ᱵᱷᱚᱠᱛᱤ ᱥᱮ ᱟᱨ ᱱᱤᱡᱚᱥᱥᱚ ᱱᱤᱡᱮᱨᱮᱱ ᱦᱟᱯᱲᱟᱢ ᱠᱚ, ᱢᱮᱱᱫᱚ ᱟᱹᱜᱤᱞ ᱯᱩᱨᱩᱫᱷᱩᱞ ᱠᱚ ᱥᱮ ᱟᱵᱚᱨᱮᱱ ᱦᱟᱯᱲᱟᱢ ᱠᱚ, ᱦᱮᱸ, ᱟᱵᱚ ᱡᱟᱦᱟᱸᱭ ᱠᱚᱨᱮᱱ ᱯᱚᱝ ᱯᱚᱝᱲᱟ ᱠᱟᱱᱟ ᱵᱚᱱ, ᱩᱱᱠᱩ ᱩᱭᱦᱟᱹᱨ ᱠᱟᱛᱮ ᱩᱱᱠᱩ ᱵᱚᱸᱜᱟ ᱞᱮᱠᱟᱛᱮ ᱫᱮᱵᱟ ᱥᱮᱵᱟ, ᱦᱮᱸ, ᱩᱱᱠᱩᱣᱟᱜ ᱠᱟᱹᱦᱱᱤ ᱯᱨᱚᱪᱟᱨ ᱜᱮ ᱦᱩᱭᱩᱜ ᱠᱟᱱᱟ ᱱᱚᱣᱟ ᱟᱱᱫᱳᱞᱚᱱ ᱥᱮ ᱦᱚᱲ ᱟᱵᱚᱛᱟᱨ ᱨᱮᱱᱟᱜ ᱡᱟᱦᱟᱸ ᱟᱱᱫᱳᱞᱚᱱ ᱠᱟᱱᱟ, ᱚᱱᱟ ᱨᱮᱱᱟᱜ ᱟᱥᱚᱞ ᱵᱷᱤᱛ ᱫᱚ ᱱᱚᱣᱟ ᱞᱮᱠᱟᱛᱮ ᱛᱮᱭᱟᱨ ᱞᱮᱱ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱦᱤᱡᱩᱜ ᱠᱟᱱᱟ ᱡᱟᱦᱟᱸ ᱫᱚ ᱥᱟᱶᱦᱮᱫ ᱨᱮ ᱥᱮ ᱥᱟᱦᱤᱛᱛᱚ ᱟᱱᱫᱳᱞᱚᱱ ᱩᱱ ᱚᱠᱛᱚ ᱡᱮ ᱡᱟᱦᱟᱸ ᱠᱚ ᱚᱞ ᱥᱟᱶᱦᱮᱫ ᱨᱮ ᱚᱠᱟ ᱞᱮᱠᱟᱛᱮ ᱨᱩᱯ ᱵᱚᱱ ᱧᱟᱢᱮᱫ ᱠᱟᱱᱟ, ᱦᱮᱸ ᱥᱮ᱾ ᱚᱱᱟ ᱞᱮᱠᱟᱛᱮ ᱯᱳᱭᱞᱳ ᱛᱷᱚᱠ ᱨᱮᱜᱮ ᱢᱮᱱᱟᱜ ᱟᱠᱟᱫᱟ ᱡᱮ ᱥᱟᱦᱤᱛᱛᱚ ᱟᱱᱫᱳᱞᱚᱱ ᱨᱮᱫᱚ ᱪᱮᱫ, ᱢᱟᱹᱡᱷᱤ ᱨᱟᱢᱫᱟᱥ ᱴᱩᱰᱩ ᱮᱨ ᱠᱷᱮᱨᱣᱟᱞ ᱵᱚᱝᱥᱚ ᱫᱷᱚᱨᱚᱢ ᱯᱩᱛᱷᱤ, এই আন্দোলনের প্রেরণাদায়ক সাহিত্য। ᱯᱨᱮᱨᱚᱱᱟᱫᱟᱭᱚᱠ ᱥᱟᱦᱤᱛᱛᱚ ᱢᱮᱱᱫᱚ ᱡᱟᱦᱟᱸ ᱫᱚ ᱱᱚᱣᱟ ᱥᱟᱶᱦᱮᱫ ᱡᱟᱦᱟᱸᱭ ᱚᱱᱚᱞ ᱯᱩᱛᱷᱤ ᱞᱮᱠᱟᱛᱮ ᱩᱪᱷᱟᱹᱱ ᱞᱮᱫ ᱛᱟᱦᱮᱸ ᱠᱟᱱᱟ᱾ ᱦᱮᱸ, ᱤᱱᱟᱹ ᱯᱚᱨᱮ ᱢᱮᱱᱟᱜ ᱟᱠᱟᱫᱟ ᱩᱱᱤᱭᱟᱜ ᱠᱷᱮᱨᱣᱟᱞ ᱱᱟᱴ ᱱᱟᱴᱚᱠᱮᱨ ᱢᱟᱫᱽᱫᱷᱚᱢᱮ ᱢᱟᱱᱩষᱮᱨ ᱢᱚধ্যে ᱫᱷᱚᱨᱢᱤᱭᱚ ᱪᱮᱛᱚᱱᱟ ᱪᱷᱚᱲᱟᱱᱳ ᱦᱚᱛᱚ᱾ 3 ᱱᱟᱢᱵᱟᱨ ᱢᱮᱱᱟᱜ ᱟᱠᱟᱫᱟ ᱵᱤᱵᱷᱤᱱᱱᱚ ᱜᱟᱱ, ᱜᱟᱛᱷᱟ, ᱠᱟᱹᱦᱱᱤ ᱨᱚᱪᱤᱛᱚ ᱦᱚᱭ, ᱡᱟᱨ ᱢᱟᱫᱽᱫᱷᱚᱢᱮ ᱟᱛᱛᱚᱯᱚᱨᱤᱪᱚᱭ ᱜᱚᱲᱟ ᱦᱚᱭ᱾ ᱛᱚ ᱥᱟᱦᱤᱛᱛᱚ ᱞᱮᱠᱟᱛᱮ ᱥᱮ ᱥᱟᱦᱤᱛ ᱪᱟᱨᱪᱟ ᱞᱮᱠᱟᱛᱮ ᱡᱟᱦᱟᱸ ᱵᱚᱱ ᱧᱮᱞ ᱮᱫᱟ, ᱱᱚᱣᱟ ᱨᱮᱫᱚ ᱠᱤᱱᱛᱩ ᱯᱳᱭᱞᱳ ᱨᱮ, ᱯᱳᱭᱞᱳ ᱥᱮ ᱱᱩᱭ ᱜᱮ ᱮᱛᱚᱦᱚᱵ ᱨᱮᱱ ᱡᱟᱦᱟᱸᱭ ᱚᱱᱚᱞᱤᱭᱟᱹ ᱢᱮᱱᱛᱮ ᱟᱵᱚ ᱵᱚᱱ ᱥᱟᱱᱛᱟᱲᱤ ᱥᱟᱶᱦᱮᱫ ᱨᱮᱱ ᱡᱟᱦᱟᱸ ᱫᱚ ᱢᱤᱥᱚᱱᱟᱨᱤ ᱠᱚᱣᱟᱜ ᱜᱚᱲᱚ ᱥᱚᱯᱚᱦᱚᱫ ᱵᱟᱝ ᱦᱟᱛᱟᱣ ᱠᱟᱛᱮᱫ, ᱦᱮᱸ ᱥᱮ, ᱟᱭᱟᱜ ᱡᱟᱦᱟᱸ ᱵᱚᱸᱜᱟ ᱫᱟᱲᱮ ᱦᱩᱭᱩᱜ ᱥᱮ ᱟᱭᱟᱜ ᱫᱟᱲᱮ ᱛᱮ ᱥᱟᱶᱦᱮᱫ ᱪᱟᱨᱪᱟ ᱨᱮᱱᱟᱜ ᱮ ᱠᱩᱨᱩᱢᱩᱴᱩ ᱞᱮᱫᱟ ᱮᱵᱚᱝ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱞᱮᱫ ᱛᱟᱦᱮᱸ ᱠᱟᱱᱟ᱾ ᱟᱨ ᱡᱟᱦᱟᱸ ᱫᱚ ᱚᱱᱟᱭ ᱯᱨᱚᱢᱟᱱ ᱞᱮᱫᱟ ᱡᱮ ᱢᱤᱥᱚᱱᱟᱨᱤ ᱠᱚ ᱪᱷᱟᱲᱟ ᱦᱚᱸ ᱠᱤᱱᱛᱩ ᱟᱵᱚ ᱥᱟᱱᱛᱟᱲ ᱥᱮ ᱥᱟᱱᱛᱟᱲ ᱜᱟᱛᱟᱠ ᱠᱷᱚᱱ ᱱᱚᱝᱠᱟᱱ ᱚᱱᱚᱞᱤᱭᱟᱹ ᱥᱟᱶᱦᱮᱫ ᱠᱚ ᱪᱟᱨᱪᱟᱣ ᱫᱟᱲᱮᱭᱟᱜ ᱢᱮᱱᱛᱮ, ᱦᱮᱸ ᱥᱮ᱾ ᱟᱨ ᱡᱟᱦᱟᱸ ᱚᱱᱟ ᱢᱤᱫᱴᱟᱝ ᱦᱩᱭᱱᱟ, ᱡᱟᱦᱟᱸ ᱫᱚ ᱚᱱᱚᱞ ᱟᱠᱟᱨ ᱛᱮ ᱯᱩᱛᱷᱤ ᱨᱩᱯ ᱛᱮ ᱪᱷᱟᱯᱟ ᱩᱪᱷᱟᱹᱱ ᱞᱮᱫ ᱛᱟᱦᱮᱸ ᱠᱟᱱᱟᱭ, ᱦᱮᱸ, ᱡᱟᱛᱮ ᱚᱱᱟ ᱯᱟᱲᱦᱟᱣ ᱠᱟᱛᱮ ᱠᱚ ᱟᱵᱚ ᱥᱟᱱᱛᱟᱲ ᱦᱚᱲ ᱠᱚ ᱵᱩᱡᱷᱟᱹᱣ ᱫᱟᱲᱮᱭᱟᱜ ᱢᱟ ᱛᱟᱦᱮᱸ ᱠᱟᱱᱟ᱾ ᱟᱨ ᱚᱱᱟᱜᱮ ᱠᱷᱮᱨᱣᱟᱞ ᱱᱟᱴ ᱡᱟᱦᱟᱸ ᱢᱤᱫᱴᱟᱝ ᱜᱟᱭᱟᱱ ᱠᱟᱱ ᱛᱟᱭᱟ, ᱚᱱᱟ ᱦᱚᱸ ᱠᱤᱱᱛᱩ ᱜᱟᱭᱟᱱ ᱯᱩᱛᱷᱤ ᱚᱞ ᱠᱟᱛᱮᱫ ᱫᱤᱥᱚᱢ ᱦᱚᱲ ᱠᱚ ᱛᱟᱞᱟ ᱩᱫᱩᱜ ᱥᱚᱫᱚᱨ ᱠᱟᱛᱮᱫ ᱦᱚᱲ ᱡᱟᱛᱮ ᱠᱚ ᱪᱤᱠᱟᱹᱜ ᱢᱟ, ᱪᱮᱸᱜᱷᱟᱜ ᱢᱟᱠᱚ, ᱪᱮᱛᱚᱱᱚᱜ ᱢᱟᱠᱚ, ᱚᱱᱟ ᱞᱮᱠᱟᱛᱮ ᱱᱚᱣᱟ ᱢᱤᱫᱴᱟᱝ ᱠᱚᱨᱟᱣ ᱞᱮᱫᱟ᱾ ᱟᱨ ᱡᱟᱦᱟᱸ ᱫᱚ ᱚᱱᱟ ᱵᱟᱫᱮ ᱦᱚᱸ ᱠᱚᱛᱚᱠ ᱜᱟᱱ, ᱢᱟᱱᱮ ᱥᱮᱨᱮᱧ, ᱦᱮᱸ, ᱢᱮᱱᱫᱚ ᱠᱟᱹᱦᱱᱤ, ᱱᱚᱣᱟ ᱠᱚᱭ ᱚᱞ ᱞᱮᱫᱟ, ᱡᱟᱦᱟᱸ ᱫᱚ ᱚᱱᱟ ᱞᱮᱠᱟᱛᱮ ᱩᱱ ᱚᱠᱛᱚ ᱨᱮᱱ ᱥᱟᱱᱛᱟᱲ ᱠᱚ ᱟᱠᱚᱣᱟᱜ ᱢᱤᱫᱴᱟᱝ ᱩᱯᱨᱩᱢ ᱥᱮ ᱯᱚᱨᱤᱪᱚᱭ ᱠᱚ ᱴᱤᱠᱟᱹᱣ ᱫᱚᱦᱚ ᱫᱟᱲᱮᱭᱟᱜ ᱢᱟ, ᱥᱮ ᱟᱠᱚᱣᱟᱜ ᱡᱟᱹᱛᱤ ᱨᱮᱱᱟᱜ ᱚᱥᱛᱤᱛᱛᱚ ᱱᱚᱣᱟ ᱞᱮᱠᱟᱛᱮ ᱠᱟᱹᱦᱱᱤ ᱟᱠᱟᱨ ᱛᱮ ᱦᱳᱠ, ᱥᱮᱨᱮᱧ ᱛᱟᱞᱟᱛᱮ ᱦᱳᱠ, ᱚᱱᱟ ᱜᱟᱜ ᱜᱟᱵᱟᱱ ᱛᱟᱦᱮᱸ ᱦᱚᱪᱚᱱᱤᱡ, ᱥᱮ ᱩᱱ ᱚᱠᱛᱚ ᱨᱮᱱᱟᱜ ᱚᱱᱟ ᱢᱟᱫᱽᱫᱷᱚᱢ ᱛᱟᱦᱮᱸ ᱠᱟᱱᱟ ᱮᱵᱚᱝ ᱚᱱᱟ ᱞᱮᱠᱟᱛᱮ ᱡᱤᱭᱟᱹᱲ ᱫᱚᱦᱚ ᱨᱮᱱᱟᱜ ᱮ ᱠᱩᱨᱩᱢᱩᱴᱩ ᱞᱮᱫ ᱛᱟᱦᱮᱸ ᱠᱟᱱᱟ᱾ ᱤᱱᱟᱹ ᱯᱚᱨᱮ ᱟᱵᱚ ᱵᱚᱱ ᱵᱟᱰᱟᱭᱟ ᱡᱮ ᱞᱟᱛᱟᱨ ᱨᱮ ᱟᱱᱫᱳᱞᱚᱱᱮᱨ ᱱᱮᱛᱨᱤᱛᱛᱚ᱾ ᱟᱱᱫᱳᱞᱚᱱᱮᱨ ᱱᱮᱛᱨᱤᱛᱛᱚ ᱵᱚᱞᱛᱮ ᱩᱱ ᱚᱠᱛᱚ ᱚᱠᱚᱭ ᱱᱚᱣᱟ ᱦᱚᱲ ᱟᱵᱚᱛᱟᱱ ᱨᱮ ᱚᱠᱚᱭ ᱠᱚ ᱚᱱᱟ ᱟᱱᱫᱳᱞᱚᱱ ᱨᱮᱱᱟᱜ ᱡᱟᱦᱟᱸ ᱱᱮᱛᱨᱤᱛᱛᱚ ᱠᱚ ᱮᱢᱟᱜ ᱛᱟᱦᱮᱸ ᱥᱮ ᱚᱠᱚᱭ ᱠᱚ ᱱᱚᱣᱟ ᱠᱚ ᱯᱚᱨᱤᱪᱟᱞᱚᱱᱮᱫ ᱛᱟᱦᱮᱸ ᱠᱟᱱᱟ᱾ ᱠᱳᱱᱳ ᱱᱤᱨᱫᱤᱥᱴᱚ ᱨᱟᱡᱽᱱᱤᱛᱤᱠ ᱱᱮᱛᱟ ᱪᱷᱤᱞᱚ ᱱᱟ, ᱵᱚᱨᱚᱝ ᱫᱷᱚᱨᱢᱤᱭᱚ ᱜᱩᱨᱩ, ᱢᱟᱹᱡᱷᱤ, ᱦᱮᱸ, ᱡᱚᱜᱽ ᱢᱟᱹᱡᱷᱤ ᱱᱮᱛᱨᱤᱛᱛᱚ ᱫᱤᱛᱮᱱ ᱮᱵᱚᱝ ᱢᱟᱹᱡᱷᱤ ᱨᱟᱢᱫᱟᱥ ᱴᱩᱰᱩ ᱪᱷᱤᱞᱮᱱ ᱚᱱᱱᱚᱛᱚᱢᱚ ᱜᱩᱨᱩᱛᱛᱚᱯᱩᱨᱱᱚ ᱱᱮᱛᱟ᱾ ᱱᱮᱛᱟ ᱫᱚ ᱵᱚᱞᱛᱮ ᱵᱟᱵᱚᱱ ᱞᱟᱹᱭ ᱨᱮᱦᱚᱸ, ᱩᱱᱤ ᱜᱮ ᱦᱩᱭᱩᱜ ᱠᱟᱱᱟᱭ ᱟᱹᱭᱩᱨᱤᱡ ᱛᱤᱱᱤᱡ, ᱦᱮᱸ ᱥᱮ? ᱱᱮᱛᱟ ᱫᱚ ᱵᱟᱝ ᱞᱟᱹᱭ ᱠᱟᱛᱮ ᱟᱹᱭᱩᱨᱤᱡ ᱛᱤᱱᱤᱡ ᱥᱮ ᱱᱩᱭ ᱜᱮ ᱥᱚᱛᱚᱜ ᱛᱤᱱᱤᱡ, ᱦᱮᱸ ᱥᱮ? ᱛᱟᱦᱚᱞᱮ ᱱᱚᱰᱮ ᱠᱳᱱᱳ ᱩᱱᱠᱩ ᱡᱟᱦᱟᱸ ᱫᱷᱚᱨᱢᱤᱭᱚ ᱜᱩᱨᱩ ᱢᱮᱱᱛᱮ ᱵᱤᱱᱛᱤ ᱜᱩᱨᱩ ᱠᱚ ᱡᱟᱦᱟᱸ ᱠᱚ ᱛᱟᱦᱮᱸ ᱠᱟᱱ ᱛᱟᱢᱟ, ᱢᱟᱹᱡᱷᱤ ᱯᱟᱨᱜᱟᱱᱟ, ᱡᱚᱜᱽ ᱢᱟᱹᱡᱷᱤ, ᱟᱵᱚᱨᱮᱱ ᱡᱟᱦᱟᱸᱭ ᱠᱚ ᱢᱮᱱᱟᱜ ᱠᱚ ᱫᱮᱥ ᱠᱚᱴᱟᱞ, ᱛᱚ ᱱᱩᱝᱠᱩ ᱠᱚᱣᱟᱜ ᱩᱱ ᱚᱠᱛᱚ ᱨᱮ ᱱᱩᱠᱩᱣᱟᱜ ᱵᱟᱹᱲᱛᱤ ᱮᱱᱮᱢ ᱛᱟᱦᱮᱸ ᱠᱟᱱ ᱛᱟᱠᱚᱣᱟ᱾ ᱟᱨ ᱡᱮᱦᱮᱛᱩ ᱢᱟᱹᱡᱷᱤ ᱨᱟᱢᱫᱟᱥ ᱴᱩᱰᱩ ᱫᱚ ᱩᱱ ᱚᱠᱛᱚ ᱚᱱᱱᱚᱛᱚᱢᱚ ᱜᱩᱨᱩᱛᱛᱚᱯᱩᱨᱱᱚ ᱪᱤᱠᱟᱹ ᱠᱟᱱᱟᱭ, ᱟᱹᱭᱩᱨᱤᱡ ᱠᱟᱱᱟᱭ, ᱟᱨ ᱩᱱᱤ ᱜᱮ ᱥᱚᱛᱚᱜ ᱛᱤᱱᱤᱡ ᱠᱟᱱᱟᱭ, ᱩᱱ ᱚᱠᱛᱚ ᱫᱚ ᱩᱱᱤ ᱜᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱥᱟᱱᱟᱢ ᱞᱮᱠᱟᱱᱟᱜ ᱪᱤᱠᱟᱹᱭᱮᱫ ᱛᱟᱦᱮᱸ ᱠᱟᱱᱟ, ᱞᱟᱹᱭ ᱯᱟᱥᱱᱟᱣᱮᱫ ᱛᱟᱦᱮᱸ ᱠᱟᱱᱟ ᱚᱠᱟ ᱵᱷᱟᱜᱮᱭᱟ, ᱚᱠᱟ ᱵᱟᱹᱲᱤᱡᱟ ᱟᱨ ᱚᱠᱟ ᱠᱚ ᱟᱵᱚ ᱠᱚᱨᱟᱣ ᱞᱟᱹᱠᱛᱤᱭᱟᱵᱚᱱ ᱠᱟᱱᱟ, ᱦᱮᱸ ᱥᱮ? ᱤᱱᱟᱹ ᱯᱚᱨᱚᱵᱚᱨᱛᱤ ᱨᱮᱵᱚᱱ ᱵᱟᱰᱟᱭᱮᱫᱟ ᱪᱮᱫ ᱢᱮᱱᱟᱜ ᱟᱠᱟᱫᱟ, ᱡᱮ ᱟᱱᱫᱳᱞᱚᱱᱮᱨ ᱜᱩᱨᱩᱛᱛᱚ, ᱟᱱᱫᱳᱞᱚᱱ ᱨᱮᱱᱟᱜ ᱡᱟᱦᱟᱸ ᱜᱩᱨᱩᱛᱛᱚ ᱥᱮ ᱮᱱᱮᱢ ᱪᱮᱫ ᱠᱟᱱᱟ, ᱡᱮ ᱱᱚᱣᱟ ᱦᱚᱲ ᱚᱵᱚᱛᱟᱨ ᱡᱟᱦᱟᱸ ᱠᱚ ᱴᱚᱯᱤᱠ ᱠᱚᱵᱚᱱ ᱧᱮᱞ ᱠᱮᱫᱟ ᱥᱮ ᱵᱟᱲᱟᱭ ᱠᱮᱫᱟ ᱵᱚᱱ᱾ ᱯᱳᱭᱞᱳ ᱮᱱᱮᱢ ᱫᱚ ᱦᱩᱭᱩᱜ ᱠᱟᱱᱟ ᱟᱛᱛᱚᱯᱚᱨᱤᱪᱚᱭᱮᱨ ᱡᱟᱜᱚᱨᱚᱱ, ᱥᱟᱶᱛᱟᱞ ᱡᱟᱹᱛᱤᱨ ᱱᱤᱡᱚᱥᱥᱚ ᱫᱷᱚᱨᱢᱚ ᱥᱚᱝᱥᱠᱨᱤᱛᱤ ᱥᱚᱢᱯᱚᱨᱠᱮ ᱟᱛᱛᱚᱵᱤᱥᱥᱟᱥ ᱵᱨᱤᱫᱽᱫᱷᱤ ᱯᱟᱭ᱾ ᱱᱚᱜᱼᱚᱭ ᱡᱮ ᱜᱩᱨᱩ ᱢᱟᱹᱡᱷᱤ ᱨᱟᱢᱫᱟᱥ ᱴᱩᱰᱩ ᱟᱵᱚ ᱚᱱᱚᱞ ᱯᱩᱛᱷᱤ ᱚᱞ ᱠᱟᱛᱮ ᱮ ᱥᱚᱫᱚᱨᱟᱫ ᱵᱚᱱᱟ᱾ ᱱᱚᱣᱟ ᱞᱮᱠᱟᱛᱮ ᱟᱵᱚᱨᱮᱱ ᱡᱟᱦᱟᱸᱭ ᱟᱨᱚ ᱥᱟᱱᱛᱟᱲ ᱠᱚ ᱱᱚᱣᱟ ᱥᱟᱶᱦᱮᱫ ᱠᱚ ᱪᱟᱨᱪᱟᱭ ᱢᱟ, ᱟᱵᱚᱣᱟᱜ ᱡᱟᱦᱟᱸ ᱠᱚ ᱢᱮᱱᱟᱜ ᱟᱠᱟᱫ ᱛᱟᱵᱚᱱᱟ ᱚᱱᱟ ᱠᱚ ᱚᱞ ᱠᱟᱛᱮ ᱠᱚ ᱫᱚᱦᱚᱭ ᱢᱟ, ᱡᱟᱛᱮ ᱟᱵᱚ ᱡᱟᱦᱟᱸ ᱫᱚ ᱥᱮᱨᱮᱧ ᱛᱮ ᱠᱟᱹᱦᱱᱤ ᱛᱟᱞᱟᱛᱮ ᱦᱤᱡᱩᱜ ᱠᱟᱱ ᱛᱟᱦᱮᱸᱫ, ᱚᱱᱟ ᱫᱚ ᱠᱤᱱᱛᱩ ᱢᱤᱫᱴᱟᱝ ᱦᱚᱲ ᱟᱨ ᱢᱤᱫᱴᱟᱝ ᱦᱚᱲ ᱴᱷᱮᱱ ᱵᱮᱥᱤ ᱫᱤᱱ ᱚᱱᱟ ᱫᱚ ᱵᱟᱝ ᱛᱟᱦᱮᱱᱟ, ᱦᱤᱲᱤᱧᱚᱜᱼᱟ, ᱦᱮᱸ ᱥᱮ, ᱟᱨ ᱵᱟᱠᱷᱟᱱ ᱦᱮᱨᱯᱷᱮᱨ ᱫᱟᱲᱮᱭᱟᱜᱼᱟ᱾ ᱚᱱᱟ ᱞᱮᱠᱟᱛᱮ ᱩᱱᱤ ᱫᱚ ᱡᱟᱦᱟᱸ ᱚᱞ ᱛᱚᱞ ᱨᱮᱱᱟᱜ ᱵᱮᱵᱚᱥᱛᱷᱟ ᱥᱮ ᱚᱞ ᱛᱚᱞ ᱠᱟᱛᱮᱫ ᱟᱵᱚᱣᱟᱜ ᱥᱟᱱᱟᱢ ᱞᱮᱠᱟᱱᱟᱜ ᱥᱮᱣᱨᱟ, ᱟᱹᱨᱤᱪᱟᱹᱞᱤ, ᱮᱱᱮᱡ ᱥᱮᱨᱮᱧ, ᱠᱟᱹᱦᱱᱤ ᱠᱚ ᱡᱟᱛᱮ ᱡᱤᱭᱟᱹᱲ ᱛᱟᱦᱮᱱ ᱢᱟ, ᱚᱱᱟ ᱢᱤᱫᱴᱟᱝ ᱟᱛᱛᱚᱵᱤᱥᱥᱟᱥ ᱯᱟᱹᱛᱭᱟᱹᱣ ᱢᱟᱹᱡᱷᱤ ᱨᱟᱢᱫᱟᱥ ᱴᱩᱰᱩ ᱜᱚᱢᱠᱮ ᱴᱷᱮᱱ ᱠᱷᱚᱱᱟᱜ ᱱᱚᱣᱟ ᱟᱵᱚᱨᱮᱱ ᱥᱟᱱᱛᱟᱲ ᱥᱟᱶᱛᱟ ᱨᱮᱱ ᱢᱟᱹᱱᱢᱤ ᱠᱚᱫᱚ ᱢᱤᱫᱴᱟᱝ ᱯᱟᱹᱛᱭᱟᱹᱣ ᱥᱮ ᱯᱟᱹᱛᱭᱟᱹᱣ ᱡᱟᱱᱟᱢᱟᱜ ᱠᱚ ᱛᱟᱦᱮᱸᱫ᱾ ᱦᱮᱸ, ᱟᱨ ᱚᱱᱟ ᱞᱮᱠᱟᱛᱮ ᱯᱚᱨᱚᱵᱚᱨᱛᱤ ᱠᱷᱮᱛᱨᱮ ᱡᱟᱦᱟᱸ ᱵᱚᱱ ᱧᱟᱢᱮᱫ ᱠᱚ ᱟᱵᱚᱨᱮᱱ ᱚᱱᱚᱞᱤᱭᱟᱹ ᱠᱚ, ᱥᱟᱶᱦᱮᱫᱤᱭᱟᱹ ᱠᱚ, ᱡᱮ ᱥᱮ ᱮᱢᱱᱤ ᱡᱟᱦᱟᱸ ᱟᱵᱚᱨᱮᱱ ᱥᱟᱫᱷᱟᱨᱚᱱ ᱦᱚᱲ ᱞᱮᱠᱟᱛᱮ ᱡᱟᱦᱟᱸ ᱠᱚ ᱛᱟᱦᱮᱸ ᱠᱟᱱᱟ ᱩᱱ ᱚᱠᱛᱚ, ᱩᱱᱠᱩᱣᱟᱜ ᱦᱚᱸ ᱱᱚᱣᱟ ᱨᱮ ᱮᱱᱮᱢ ᱢᱮᱱᱟᱜ ᱟᱠᱟᱫ ᱛᱟᱠᱚᱣᱟ ᱥᱮ ᱩᱱᱠᱩ ᱱᱚᱣᱟ ᱠᱚ ᱜᱨᱚᱦᱚᱱ ᱞᱮᱫ ᱛᱟᱦᱮᱸ ᱠᱟᱱᱟ᱾ ᱤᱱᱟᱹ ᱯᱚᱨᱮ ᱵᱚᱱ ᱧᱮᱞ ᱮᱫᱟ ᱢᱤᱥᱚᱱᱟᱨᱤ ᱯᱨᱚᱵᱷᱟᱵᱽ ᱯᱨᱚᱛᱤᱨᱳᱫᱷ᱾ ᱢᱤᱥᱚᱱᱟᱨᱤ ᱯᱨᱚᱵᱷᱟᱵᱽ ᱯᱨᱚᱛᱤᱨᱳᱫᱷ 2 ᱱᱟᱢᱵᱟᱨ ᱯᱚᱭᱮᱱᱴ ᱨᱮ, ᱢᱤᱥᱚᱱᱟᱨᱤ ᱯᱨᱚᱵᱷᱟᱵᱽ ᱯᱨᱚᱛᱤᱨᱳᱫᱷ ᱢᱟᱱᱮ ᱪᱮᱫ? খ্রিস্ট ধর্মের প্রতি অন্ধ অনুকরণ রোধ করা᱾ ᱡᱮ ᱩᱱ ᱚᱠᱛᱚ ᱠᱷᱨᱤᱥᱴᱚ ᱫᱷᱚᱨᱚᱢ ᱨᱮᱱ ᱡᱟᱦᱟᱸ ᱠᱚ ᱦᱮᱡ ᱞᱮᱱ ᱠᱟᱱᱟ ᱢᱤᱥᱚᱱᱟᱨᱤ ᱠᱚ, ᱮᱵᱚᱝ ᱩᱱᱠᱩᱣᱟᱜ ᱟᱹᱭᱩᱨ ᱛᱮ ᱡᱟᱦᱟᱸ ᱫᱚ ᱡᱚᱢᱤᱫᱟᱨ ᱢᱚᱦᱟᱡᱚᱱ ᱠᱚ ᱛᱟᱦᱮᱸ ᱠᱟᱱᱟ, ᱡᱮ ᱩᱱᱠᱩ ᱪᱮᱛᱟᱱ ᱨᱮ ᱡᱟᱦᱟᱸ ᱢᱟᱱᱮ ᱚᱱᱫᱷᱚ ᱯᱟᱹᱛᱭᱟᱹᱣ, ᱢᱟᱱᱮ ᱢᱮᱫ ᱡᱟᱹᱯᱤᱫ ᱠᱟᱛᱮ ᱩᱱᱠᱩ ᱯᱟᱹᱛᱭᱟᱹᱣ ᱫᱚ ᱠᱤᱱᱛᱩ ᱪᱮᱫ ᱞᱮᱫᱟᱭ, ᱚᱱᱟ ᱫᱚ ᱵᱟᱝ ᱫᱚᱦᱚ ᱦᱩᱭᱩᱜᱼᱟ, ᱮᱵᱚᱝ ᱚᱱᱟ ᱵᱤᱨᱩᱫᱽ ᱨᱮ ᱥᱮ ᱡᱟᱦᱟᱸ ᱵᱟᱹᱲᱤᱡ ᱵᱚᱱ ᱢᱚᱱᱮᱭᱮᱫᱟ ᱥᱮ ᱟᱵᱚ ᱪᱮᱛᱟᱱ ᱡᱟᱦᱟᱸ ᱵᱟᱹᱲᱤᱡᱟᱜ ᱠᱚ ᱠᱚᱨᱟᱣ ᱮᱫᱟ, ᱚᱱᱟ ᱵᱤᱨᱩᱫᱽ ᱨᱮ ᱟᱵᱚ ᱯᱨᱚᱛᱤᱵᱟᱫ ᱦᱩᱭᱩᱜ ᱛᱟᱵᱚᱱᱟ, ᱚᱱᱟ ᱵᱤᱨᱩᱫᱽ ᱨᱮ ᱞᱟᱹᱲᱦᱟᱹᱭ ᱦᱩᱭᱩᱜ ᱛᱟᱵᱚᱱᱟ, ᱱᱚᱣᱟ ᱠᱟᱛᱷᱟᱭ ᱞᱟᱹᱭᱮᱫ ᱠᱟᱱᱟ᱾ 3 ᱱᱟᱢᱵᱟᱨ ᱯᱚᱭᱮᱱᱴ ᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ মৌখিক সাহিত্যকে লিখিত রূপ দেওয়া, নিজস্ব কাহিনী, গাথা, ধর্মীয় দর্শন লিখিত রূপ পায়। ᱟᱞᱮ ᱢᱳᱣᱠᱷᱤᱠ ᱥᱟᱦᱤᱛᱛᱚ ᱡᱟᱦᱟᱸ ᱫᱚ ᱟᱵᱚᱣᱟᱜ ᱨᱚᱲ ᱥᱟᱶᱦᱮᱫ ᱥᱮ ᱦᱚᱲ ᱥᱟᱶᱦᱮᱫ ᱵᱚᱱ ᱞᱟᱹᱭᱮᱫ ᱠᱟᱱᱟ, ᱡᱟᱦᱟᱸ ᱫᱚ ᱚᱱᱟ ᱫᱚ ᱢᱚᱪᱟ ᱢᱚᱪᱟ ᱛᱮᱜᱮ ᱢᱮᱱᱟᱜ ᱟᱠᱟᱫᱟ ᱥᱮ ᱢᱚᱪᱟ ᱨᱮᱜᱮ ᱢᱮᱱᱟᱜ ᱟᱠᱟᱫᱟ᱾ ᱚᱱᱟ ᱠᱚ ᱪᱤᱠᱟᱹ ᱦᱩᱭᱩᱜ ᱠᱟᱱᱟ, ᱱᱤᱡᱚᱥᱥᱚ ᱟᱨ ᱡᱟᱦᱟᱸ ᱟᱵᱚᱣᱟᱜ ᱱᱤᱡᱚᱥᱥᱚᱣᱟᱜ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱦᱮᱸ, ᱚᱱᱟ ᱠᱚᱦᱚᱸ ᱠᱤᱱᱛᱩ ᱪᱤᱠᱟᱹ ᱦᱩᱭᱩᱜ ᱠᱟᱱᱟ, ᱥᱮ ᱫᱷᱚᱨᱢᱤᱭᱚ, ᱫᱷᱚᱨᱢᱚ ᱨᱮᱱᱟᱜ ᱡᱟᱦᱟᱸ ᱫᱟᱨᱥᱚᱱᱤᱠ ᱥᱮ ᱥᱟᱹᱨᱭᱟᱹᱲ ᱡᱟᱦᱟᱸ ᱢᱮᱱᱟᱜ ᱟᱠᱟᱫ ᱫᱚ, ᱚᱱᱟ ᱠᱚ ᱠᱤᱱᱛᱩ ᱟᱵᱚ ᱛᱮᱜᱮ ᱟᱵᱚ ᱞᱮᱠᱟᱛᱮ ᱚᱞ ᱫᱚᱦᱚ ᱨᱮᱱᱟᱜ ᱢᱤᱫᱴᱟᱝ ᱥᱩᱡᱳᱜᱽ ᱠᱤᱱᱛᱩ ᱵᱮᱱᱟᱣ ᱞᱮᱱ ᱛᱟᱦᱮᱸ ᱠᱟᱱᱟ, ᱥᱮ ᱥᱩᱡᱳᱜᱽ ᱮ ᱛᱮᱭᱟᱨ ᱞᱮᱫ ᱛᱟᱦᱮᱸ ᱠᱟᱱᱟ ᱢᱟᱹᱡᱷᱤ ᱨᱟᱢᱫᱟᱥ ᱴᱩᱰᱩ ᱜᱚᱢᱠᱮ᱾ ᱛᱚ ᱛᱟᱨᱯᱚᱨᱮᱨ ᱯᱚᱭᱮᱱᱴ ᱨᱮ ᱢᱮᱱᱟᱜ ᱟᱠᱟᱫᱟ ᱡᱮ ᱱᱚᱛᱩᱱ ᱥᱟᱦᱤᱛᱛᱚ ᱫᱷᱟᱨᱟᱨ ᱥᱩᱪᱚᱱᱟ, ᱮᱵᱚᱝ ᱱᱚᱣᱟ ᱦᱚᱸ ᱠᱤᱱᱛᱩ ᱮᱠᱫᱚᱢ ᱥᱟᱹᱨᱤ ᱠᱟᱛᱷᱟ ᱠᱟᱱᱟ ᱡᱮ ᱱᱚᱣᱟ ᱯᱚᱨᱮ ᱡᱟᱦᱟᱸ ᱠᱷᱮᱨᱣᱟᱞ ᱵᱚᱝᱥᱚ ᱫᱷᱚᱨᱚᱢ ᱯᱩᱛᱷᱤ, ᱠᱷᱮᱨᱣᱟᱞ ᱱᱟᱴ ᱤᱛᱛᱟᱫᱤᱨ ᱢᱟᱫᱽᱫᱷᱚᱢᱮ ᱥᱟᱶᱛᱟᱞᱤ ᱱᱤᱡᱚᱥᱥᱚ ᱥᱟᱦᱤᱛᱛᱚ ᱪᱚᱨᱪᱟᱨ ᱯᱚᱛᱷ ᱛᱚᱭᱨᱤ ᱠᱚᱨᱮ, ᱦᱮᱸ ᱥᱮ, ᱮᱵᱚᱝ ᱱᱚᱣᱟ ᱦᱚᱛᱮᱡ ᱛᱮᱜᱮ ᱢᱤᱫᱴᱟᱝ ᱡᱟᱦᱟᱸ ᱩᱫᱽᱜᱟᱹᱣ ᱡᱟᱦᱟᱸ ᱫᱚᱠᱚ ᱧᱟᱢᱮᱫ ᱠᱟᱱᱟ᱾ ᱟᱨ ᱤᱱᱟᱹ ᱯᱚᱨᱮ ᱜᱮ ᱠᱤᱱᱛᱩ ᱦᱤᱡᱩᱜ ᱠᱟᱱᱟ ᱚᱞᱪᱤᱠᱤ ᱞᱤᱯᱤ ᱩᱫᱵᱷᱟᱵᱚᱱᱟᱨ ᱚᱱᱩᱯᱨᱮᱨᱚᱱᱟ, ᱯᱚᱨᱚᱵᱚᱨᱛᱤᱠᱟᱞᱮ ᱨᱚᱵᱤᱱᱫᱨᱚᱱᱟᱛᱷ ᱢᱩᱨᱢᱩ, ᱨᱚᱜᱷᱩᱱᱟᱛᱷ ᱢᱩᱨᱢᱩ ᱚᱞᱪᱤᱠᱤ ᱞᱤᱯᱤ ᱩᱫᱵᱷᱟᱵᱚᱱ ᱯᱨᱮᱨᱚᱱᱟ ᱯᱟᱱ ᱮᱵᱚᱝ ᱵᱷᱟᱥᱟ ᱥᱟᱫᱷᱤᱱᱚᱛᱟ ᱳ ᱟᱛᱛᱚᱢᱚᱨᱡᱟᱫᱟ ᱯᱨᱚᱛᱤᱥᱴᱷᱤᱛᱚ ᱦᱚᱭ, ᱡᱟᱦᱟᱸ ᱫᱚ ᱜᱩᱨᱩ ᱜᱚᱢᱠᱮ 1925 ᱥᱟᱞ ᱨᱮ ᱥᱟᱱᱛᱟᱲᱤ ᱠᱚᱣᱟᱜ ᱥᱮ ᱥᱟᱱᱛᱟᱲ ᱠᱚᱣᱟᱜ ᱨᱚᱲ ᱞᱟᱹᱜᱤᱫ, ᱦᱮᱸ, ᱥᱮ ᱚᱞ ᱞᱟᱹᱜᱤᱫ ᱡᱟᱦᱟᱸ ᱯᱟᱹᱨᱥᱤ ᱵᱮᱱᱟᱣᱮᱫ ᱠᱟᱱᱟ 1925 ᱥᱟᱞ ᱨᱮ᱾ ᱛᱚ ᱱᱚᱜᱼᱚᱭ ᱡᱮ ᱡᱩᱫᱤ ᱵᱟᱵᱚᱱ ᱧᱮᱞᱟ ᱥᱟᱶᱦᱮᱫ ᱨᱮᱱᱟᱜ ᱱᱟᱝ ᱦᱟᱹᱴᱤᱧ ᱞᱮᱠᱟᱛᱮ, ᱡᱮ ᱱᱚᱰᱮ ᱜᱩᱨᱩ ᱜᱚᱢᱠᱮ, ᱢᱟᱹᱡᱷᱤ ᱨᱟᱢᱫᱟᱥ ᱴᱩᱰᱩ ᱯᱚᱨᱮ ᱜᱩᱨᱩ ᱜᱚᱢᱠᱮ ᱥᱟᱹᱫᱷᱩ ᱨᱟᱢᱪᱟᱸᱫᱽ, ᱦᱮᱸ, ᱱᱩᱠᱩ, ᱛᱟᱨᱯᱚᱨᱮ ᱱᱟᱭᱠᱮ ᱢᱚᱝᱜᱚᱞ ᱪᱚᱸᱫᱽᱨᱚ ᱴᱩᱰᱩ, ᱞᱩᱢᱟᱹᱝ ᱥᱚᱨᱮᱱ, ᱱᱩᱠᱩ ᱯᱚᱨᱚᱵᱚᱨᱛᱤ ᱠᱤᱪᱷᱩ ᱡᱩᱫᱤ ᱵᱚᱱ ᱧᱮᱞᱟ, ᱡᱟᱦᱟᱸ ᱫᱚ ᱟᱵᱚ ᱵᱚᱱ ᱧᱮᱞ ᱮᱫᱟ ᱡᱮ ᱥᱟᱱᱛᱟᱞᱤ ᱥᱟᱦᱤᱛᱛᱮᱨ ᱤᱛᱤᱦᱟᱥ ᱯᱚᱨᱤᱢᱚᱞ ᱦᱮᱢᱵᱨᱚᱢ ᱜᱚᱢᱠᱮᱭᱟᱜ ᱯᱩᱛᱷᱤ ᱨᱮ ᱡᱩᱫᱤ ᱵᱚᱱ ᱧᱮᱞᱟ, ᱦᱮᱸ ᱥᱮ, ᱡᱮ ᱱᱚᱝᱠᱟ ᱞᱮᱠᱟᱛᱮ ᱢᱤᱫᱴᱟᱝ ᱯᱚᱨᱯᱚᱨ ᱱᱩᱠᱩ ᱟᱵᱚᱨᱮᱱ ᱥᱟᱦᱤᱛᱤᱭᱟᱹ ᱥᱮ ᱵᱚᱸᱜᱟ ᱵᱟᱨᱟᱵᱟᱨᱤ ᱠᱚ ᱢᱟᱹᱱᱢᱤ ᱡᱟᱦᱟᱸ ᱱᱩᱠᱩ ᱫᱚ ᱢᱟᱹᱡᱷᱤ ᱨᱟᱢᱫᱟᱥ ᱴᱩᱰᱩ ᱜᱚᱢᱠᱮ, ᱥᱟᱹᱫᱷᱩ ᱨᱟᱢᱪᱟᱸᱫᱽ ᱢᱩᱨᱢᱩ ᱟᱨ ᱯᱚᱱᱰᱤᱛ ᱨᱚᱜᱷᱩᱱᱟᱛᱷ ᱢᱩᱨᱢᱩ᱾ ᱱᱚᱰᱮ ᱞᱟᱹᱭᱫᱟᱭ ᱩᱱᱤ ᱞᱤᱯᱤ ᱩᱫᱽᱵᱷᱟᱵᱚᱱ ᱨᱮᱱᱟᱜ ᱡᱟᱦᱟᱸ ᱨᱟᱹᱥᱠᱟᱹ ᱥᱮ ᱫᱟᱲᱮᱭ ᱧᱟᱢ ᱠᱮᱫᱟ, ᱮᱵᱚᱝ ᱚᱱᱟ ᱞᱮᱠᱟᱛᱮ ᱯᱟᱹᱨᱥᱤ ᱨᱮᱱᱟᱜ ᱡᱟᱦᱟᱸ ᱥᱟᱫᱷᱤᱱ ᱥᱮ ᱟᱹᱭᱫᱟᱹᱨ ᱢᱤᱫᱴᱟᱝ ᱱᱚᱰᱮ ᱥᱛᱷᱟᱯᱚᱱᱚᱜ ᱠᱟᱱ ᱛᱟᱵᱚᱱᱟ᱾ ᱤᱱᱟᱹ ᱯᱚᱨᱮ ᱢᱩᱪᱟᱹᱫ ᱨᱮᱵᱚᱱ ᱧᱮᱞ ᱫᱟᱲᱮᱭᱟᱜᱼᱟ ᱡᱮ ᱪᱮᱫ ᱢᱮᱱᱟᱜ ᱟᱠᱟᱫᱟ, ᱡᱮ ᱱᱚᱣᱟ ᱨᱮᱱᱟᱜ ᱡᱟᱦᱟᱸ ᱥᱟᱨᱟᱝᱥᱚ ᱛᱮᱫ, ᱥᱟᱨᱟᱝᱥᱚ ᱫᱚ ᱵᱚᱞᱛᱮ ᱪᱮᱫ ᱠᱟᱱᱟ, ᱡᱮ ᱦᱚᱲ ᱚᱵᱚᱛᱟᱨ ᱨᱮ ᱡᱟᱦᱟᱸ ᱟᱵᱚ ᱪᱮᱫ ᱠᱚᱵᱚᱱ ᱧᱟᱢ ᱠᱮᱫᱟ ᱥᱮ ᱪᱮᱫ ᱠᱚ ᱟᱵᱚ ᱠᱚᱵᱚᱱ ᱛᱮᱭᱟᱨ ᱫᱟᱲᱮᱭᱟᱜ ᱛᱟᱦᱮᱸ ᱠᱟᱱᱟ, ᱫᱷᱚᱨᱢᱤᱭᱚ ᱡᱟᱜᱚᱨᱚᱱ, ᱥᱚᱝᱥᱠᱨᱤᱛᱤ ᱨᱚᱠᱠᱷᱟ, ᱟᱛᱛᱚᱯᱚᱨᱤᱪᱚᱭ ᱜᱚᱲᱟ ᱮᱠ ᱜᱩᱨᱩᱛᱛᱚᱯᱩᱨᱱᱚ ᱯᱨᱚᱭᱟᱥ᱾ ᱛᱚ ᱱᱚᱣᱟ ᱠᱚ ᱥᱟᱛᱟᱢ ᱟᱛᱮᱫ ᱟᱵᱚ ᱩᱱ ᱚᱠᱛᱚ ᱨᱮᱱ ᱥᱟᱱᱛᱟᱲ ᱠᱚ ᱪᱤᱠᱟᱹ ᱫᱷᱚᱨᱚᱢ ᱪᱮᱛᱟᱱ ᱯᱟᱹᱛᱭᱟᱹᱣ, ᱟᱵᱚᱣᱟᱜ ᱞᱟᱠᱪᱟᱨ ᱥᱮ ᱥᱮᱨᱣᱟ ᱠᱚ ᱨᱩᱠᱷᱤᱭᱟᱹ ᱫᱚᱦᱚ ᱨᱮᱱᱟᱜ ᱡᱟᱦᱟᱸ ᱠᱟᱹᱢᱤᱦᱚᱨᱟ ᱥᱮ ᱱᱤᱡᱮᱨᱟᱜ ᱩᱯᱨᱩᱢ, ᱚᱱᱟ ᱴᱮᱠᱟᱣ ᱫᱚᱦᱚ ᱞᱟᱹᱜᱤᱫ ᱥᱮ ᱡᱤᱭᱟᱹᱲ ᱫᱚᱦᱚ ᱞᱟᱹᱜᱤᱫ ᱠᱟᱱᱟ᱾ ᱱᱚᱣᱟ ᱟᱹᱰᱤ ᱮᱱᱮᱢᱮ ᱥᱮ ᱡᱟᱦᱟᱸ ᱠᱩᱨᱩᱢᱩᱴᱩ ᱠᱚ ᱦᱟᱛᱟᱣ ᱞᱮᱫ ᱛᱟᱦᱮᱸ ᱠᱟᱱᱟ, ᱚᱱᱟᱨᱮ ᱚᱠᱟ ᱞᱮᱠᱟ ᱠᱚ ᱠᱟᱹᱢᱤ ᱠᱟᱫᱟ, ᱚᱱᱟ ᱨᱮᱱᱟᱜ ᱢᱤᱫᱴᱟᱝ ᱪᱤᱛᱟᱹᱨ ᱱᱚᱰᱮ ᱡᱷᱟᱞᱠᱟᱜ ᱠᱟᱱᱟ᱾ ᱛᱟᱨᱯᱚᱨᱮ ᱦᱮᱱᱟᱜ ᱠᱟᱫᱟ, এটি সাঁওতাল সাহিত্য এবং ভাষার বিকাশে গুরুত্বপূর্ণ ভূমিকা পালন করে। ᱦᱮᱸ, ᱱᱚᱣᱟ ᱦᱚᱸ ᱢᱤᱫᱴᱟᱝ ᱠᱟᱛᱷᱟ ᱠᱟᱱᱟ ᱡᱮ ᱵᱷᱮᱨᱤ ᱤᱢᱯᱚᱨᱴᱮᱱᱴ ᱠᱟᱱᱟ, ᱡᱟᱦᱟᱸ ᱫᱚ ᱥᱟᱶᱛᱟᱞ ᱥᱟᱦᱤᱛᱛᱚ ᱥᱮ ᱥᱟᱱᱛᱟᱞ ᱥᱟᱶᱦᱮᱫ ᱡᱟᱦᱟᱸ ᱠᱟᱱᱟ, ᱥᱟᱶᱛᱮ ᱚᱱᱟ ᱨᱮᱱᱟᱜ ᱡᱟᱦᱟᱸ ᱯᱟᱹᱨᱥᱤ ᱨᱮᱱᱟᱜ ᱡᱟᱦᱟᱸ ᱡᱟᱱᱟᱢ ᱮᱵᱚᱝ ᱚᱱᱟ ᱨᱮᱱᱟᱜ ᱪᱤᱠᱟᱹᱛᱮ ᱞᱟᱦᱟᱱᱛᱤ ᱦᱩᱭᱩᱜᱼᱟ, ᱱᱚᱰᱮ ᱦᱚᱸ ᱠᱤᱱᱛᱩ ᱱᱚᱣᱟ ᱪᱤᱠᱟᱹᱭᱮᱫᱟᱭ, ᱯᱟᱞᱚᱱ ᱥᱮ ᱢᱟᱱᱟᱣ ᱵᱟᱛᱟᱣᱮᱫ ᱠᱟᱱᱟᱭ᱾ ᱤᱱᱟᱹ ᱯᱚᱨᱮ নিজস্ব ধর্মীয় সাংস্কৃতিক আত্মপরিচয়ের ভিত্তি স্থাপন করা। ᱤᱱᱟᱹ ᱞᱮᱠᱟᱛᱮ ᱪᱮᱫ ᱟᱨ ᱢᱤᱫᱴᱟᱝ ᱡᱟᱦᱟᱸ ᱫᱚ ᱦᱩᱭᱩᱜ ᱠᱟᱱᱟ ᱱᱤᱡᱮᱨᱟᱜ ᱡᱟᱹᱛᱤ ᱥᱚᱛᱛᱟ ᱥᱮ ᱚᱱᱟ ᱡᱟᱹᱛᱤ ᱨᱮᱱᱟᱜ ᱡᱟᱦᱟᱸ ᱞᱟᱭᱼᱞᱟᱠᱪᱟᱨ ᱥᱮᱣᱨᱟ ᱠᱚ, ᱚᱱᱟ ᱠᱚ ᱪᱤᱠᱟᱹ ᱢᱟᱱᱮ ᱠᱮᱴᱮᱡ ᱟᱨ ᱠᱮᱴᱮᱡ ᱞᱟᱹᱜᱤᱫ ᱡᱟᱦᱟᱸ ᱫᱚ ᱵᱷᱤᱛ ᱥᱛᱷᱟᱯᱚᱱ, ᱦᱮᱸ, ᱚᱱᱟ ᱠᱤᱱᱛᱩ ᱦᱩᱭ ᱞᱮᱱ ᱛᱟᱦᱮᱸ ᱠᱟᱱᱟ᱾ আর ᱱᱚᱣᱟ আন্দোলন পথ ধরেই আধুনিক সাঁওতালি সাহিত্যিক ধারার সূচনা ঘটে। ᱮᱵᱚᱝ ᱱᱚᱝᱠᱟ ᱞᱮᱠᱟᱛᱮ ᱦᱚᱲ ᱚᱵᱚᱛᱟᱨ ᱠᱷᱚᱱ ᱠᱷᱮᱨᱣᱟᱲ ᱚᱵᱚᱛᱟᱨ, ᱠᱷᱮᱨᱣᱟᱲ ᱚᱵᱚᱛᱟᱨ ᱠᱷᱚᱱ ᱥᱟᱱᱛᱟᱲ ᱚᱵᱚᱛᱟᱨ, ᱱᱤᱛᱚᱜ ᱡᱟᱦᱟᱸ ᱪᱟᱞᱟᱜ ᱠᱟᱱᱟ᱾ ᱦᱮᱸ, ᱛᱚ ᱱᱚᱝᱠᱟ ᱞᱮᱠᱟᱛᱮ ᱟᱵᱚᱣᱟᱜ ᱡᱟᱦᱟᱸ ᱱᱚᱣᱟ ᱥᱟᱶᱦᱮᱫ ᱨᱮᱱᱟᱜ ᱮᱛᱚᱦᱚᱵ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱛᱚ ᱱᱚᱣᱟ ᱜᱮ ᱛᱟᱦᱮᱸ ᱠᱟᱱᱟ ᱡᱮ ᱦᱚᱲ ᱚᱵᱚᱛᱟᱨ ᱟᱱᱫᱳᱞᱚᱱ ᱟᱨ ᱤᱛᱤᱦᱟᱥ ᱳ ᱜᱩᱨᱩᱛᱛᱚ, ᱚᱱᱟ ᱤᱫᱤ ᱠᱟᱛᱮ ᱱᱚᱰᱮ ᱵᱚᱱ ᱵᱟᱰᱟᱭ ᱠᱮᱫᱟ᱾ ᱢᱟ ᱮᱱᱠᱷᱟᱱ ᱟᱨᱚ ᱱᱚᱝᱠᱟᱱᱟᱜ ᱥᱟᱛᱟᱢ ᱟᱛᱮᱫ ᱜᱮ ᱛᱟᱭᱚᱢ ᱫᱟᱨᱟᱢ ᱢᱮᱱᱫᱚ ᱠᱷᱮᱨᱣᱟᱲ ᱚᱵᱚᱛᱟᱨ ᱨᱮᱱᱟᱜ ᱡᱟᱦᱟᱸ ᱠᱷᱮᱨᱣᱟᱲ ᱟᱱᱫᱳᱞᱚᱱ ᱥᱮ ᱠᱷᱮᱨᱣᱟᱞ ᱚᱵᱚᱛᱟᱨ ᱨᱮᱱᱟᱜ ᱚᱱᱟ ᱱᱟᱜᱟᱢ ᱟᱨ ᱱᱚᱣᱟ ᱨᱮᱱᱟᱜ ᱜᱩᱨᱩᱛᱛᱚ ᱚᱠᱟ ᱞᱮᱠᱟ ᱢᱮᱱᱟᱜ ᱟᱠᱟᱫᱟ, ᱚᱱᱟ ᱤᱫᱤ ᱠᱟᱛᱮ ᱵᱚᱱ ᱵᱟᱰᱟᱭᱟ᱾ ᱢᱟ ᱮᱱᱠᱷᱟᱱ ᱫᱚ ᱱᱚᱰᱮ ᱜᱤᱧ ᱢᱩᱪᱟᱹᱫ ᱮᱫᱟ᱾